ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚ ᱪᱟᱞᱟᱣ ᱞᱮᱱᱟᱞᱮ ᱵᱟᱵᱟ ᱛᱟᱞᱮ ᱤᱧᱡᱮᱠᱥᱮᱱ ᱦᱟᱛᱟᱣ, ᱢᱟᱱᱮ ᱡᱟᱦᱟᱸ 10 ᱢᱟᱥ ᱨᱮᱱᱟᱜ ᱤᱧᱡᱮᱠᱥᱮᱱ, ᱚᱱᱟ ᱵᱟᱹᱠᱤ ᱛᱟᱦᱮᱸ ᱠᱟᱱ ᱛᱟᱭ ᱜᱮᱭᱟ᱾ ᱢᱟᱱᱮ ᱵᱟᱨᱭᱟ ᱠᱚ ᱮᱢᱟᱫᱮ ᱛᱟᱦᱮᱸᱫ ᱟᱨ ᱵᱟᱨᱭᱟ ᱫᱚ ᱵᱟᱠᱚ ᱮᱢᱟᱫᱮ ᱛᱟᱦᱮᱸᱫ, ᱚᱱᱟᱜᱮ ᱦᱟᱛᱟᱣ ᱞᱮ ᱪᱟᱞᱟᱣ ᱞᱮᱱᱟ᱾ ᱟᱨ ᱱᱚᱜᱼᱚᱭ ᱱᱤᱛᱚᱜ ᱫᱚ ᱟᱨᱠᱤ ᱞᱮ ᱨᱩᱣᱟᱹᱲ ᱠᱟᱱᱟ᱾ ᱟᱨ ᱚᱱᱟ ᱡᱚᱡᱚ ᱫᱟᱨᱮ ᱨᱮ ᱫᱚᱢᱮ ᱡᱚᱡᱚ ᱡᱚ ᱠᱟᱱᱟ᱾ ᱢᱟᱱᱮ ᱦᱤᱡᱩᱜ ᱥᱚᱢᱚᱭ ᱚᱱᱟ ᱡᱚᱡᱚ ᱫᱟᱨᱮ ᱞᱮ ᱯᱟᱨᱚᱢ ᱟᱹᱜᱩ ᱠᱮᱫᱟ ᱟᱨᱠᱤ᱾ ᱟᱨ ᱱᱚᱣᱟ ᱠᱚᱨᱮ ᱥᱮ ᱫᱚᱢᱮ ᱠᱚ ᱨᱚᱦᱚᱭ ᱠᱟᱫᱟ, ᱟᱹᱞᱩ ᱠᱚ, ᱯᱮᱸᱭᱟᱡᱽ ᱠᱚ, ᱛᱩᱲᱤ ᱠᱚ, ᱫᱚᱢᱮ ᱠᱚ ᱪᱟᱥ ᱠᱟᱫᱟ ᱟᱨᱠᱤ᱾ ᱨᱟᱥᱛᱟ ᱮᱛᱚ ᱠᱷᱟᱨᱟᱯᱟ, ᱪᱮᱫ ᱤᱧ ᱞᱟᱹᱭᱟ, ᱫᱚᱢᱮ ᱠᱷᱟᱨᱟᱯ᱾ ᱢᱟᱱᱮ ᱡᱟᱦᱟᱸᱭᱮᱢ ᱫᱩᱲᱩᱵ ᱠᱚᱜᱼᱟ ᱩᱱᱤᱜᱮ ᱢᱟᱱᱮ ᱚᱥᱚᱥᱛᱤᱠᱚᱨ ᱜᱮ ᱵᱩᱡᱷᱟᱹᱜ ᱠᱟᱱᱟ, ᱨᱟᱥᱛᱟ ᱮᱛᱚ ᱠᱷᱟᱨᱟᱯ ᱜᱮᱭᱟ᱾ ᱟᱨ ᱚᱱᱟ ᱯᱮ ᱫᱤᱥᱟᱹᱭᱮᱫᱟ, ᱡᱟᱦᱟᱸ ᱱᱚᱜᱼᱚ ᱱᱚᱣᱟ ᱫᱟᱜ ᱴᱮᱝᱠᱤ ᱠᱟᱱᱟ, ᱢᱟᱱᱮ ᱦᱚᱸᱜᱼᱚ ᱱᱚᱣᱟ ᱫᱟᱜ ᱜᱮ ᱟᱞᱮ ᱴᱷᱮᱱ ᱪᱟᱞᱟᱜᱼᱟ ᱥᱮᱛᱟᱜ ᱵᱮᱲᱟ, ᱥᱮᱛᱟᱜ ᱵᱟᱠᱷᱟᱱ ᱛᱟᱨᱟᱥᱤᱧ ᱡᱟᱦᱟᱸ ᱛᱤ ᱨᱮᱜᱮ ᱪᱟᱞᱟᱜᱼᱟ, ᱦᱚᱸᱜᱼᱚ ᱱᱚᱸᱰᱮ ᱠᱷᱚᱱ ᱫᱟᱜ ᱪᱟᱞᱟᱜ ᱛᱟᱞᱮᱭᱟ᱾ ᱚᱱᱟᱜᱤᱧ ᱩᱫᱩᱜ ᱟᱯᱮ ᱠᱟᱱᱟ ᱟᱯᱮ ᱦᱚᱸ᱾ ᱟᱨ ᱪᱮᱫ ᱞᱮᱠᱟ ᱧᱮᱞᱮ ᱪᱷᱟᱛᱟ, ᱢᱟ ᱧᱮᱞ ᱯᱮ, ᱫᱚᱢᱮ ᱧᱮᱞᱮ ᱪᱷᱟᱛᱟ ᱚᱸᱰᱮ ᱢᱮᱱᱟᱜ ᱠᱚᱣᱟ᱾ ᱱᱚᱜᱼᱚᱭ ᱟᱹᱰᱤ ᱢᱟᱨᱟᱝ ᱮᱨᱤᱭᱟ ᱛᱮᱜᱮ ᱵᱚᱲᱚ ᱜᱮᱭᱟ, ᱚᱱᱮ ᱚᱱᱟ ᱠᱚ ᱚᱲᱟᱜ ᱠᱚ ᱢᱮᱱᱟᱜᱼᱟ, ᱡᱟᱹᱱᱤᱡ ᱛᱟᱦᱮᱱᱟᱠᱚ, ᱢᱟᱱᱮ ᱡᱟᱦᱟᱸᱭ ᱚᱱᱟ ᱰᱤᱯᱟᱨᱴᱢᱮᱱᱴ ᱨᱮ ᱢᱮᱱᱟᱭᱟ, ᱫᱟᱜ ᱰᱤᱯᱟᱨᱴᱢᱮᱱᱴ ᱨᱮ, ᱩᱱᱤ ᱦᱚᱸ ᱛᱟᱦᱮᱱᱟᱭ ᱡᱟᱹᱱᱤᱡ᱾ ᱱᱚᱜᱼᱚᱭ ᱱᱚᱣᱟ ᱠᱚᱨᱮ ᱰᱟᱝᱨᱤ ᱠᱚ ᱜᱩᱯᱤᱭᱮᱫ ᱠᱚᱣᱟ᱾ ᱟᱨ ᱟᱞᱮ ᱞᱮ ᱪᱟᱞᱟᱜ ᱠᱟᱱᱟ ᱚᱲᱟᱜ ᱱᱤᱛᱚᱜ᱾ ᱥᱳᱱᱟ ᱫᱚ ᱦᱮᱡ ᱥᱚᱢᱚᱭ ᱡᱟᱹᱯᱤᱫ ᱞᱮᱫᱟᱭ, ᱟᱨ ᱱᱤᱛᱚᱜ ᱫᱚ ᱵᱟᱭ ᱡᱟᱹᱯᱤᱫ ᱮᱫᱟ, ᱵᱮᱸᱜᱮᱫ ᱜᱮ᱾ ᱟᱨ ᱪᱮᱫ ᱤᱧ ᱞᱟᱹᱭᱟ, ᱯᱷᱳᱱ ᱥᱟᱵ ᱦᱚᱸ ᱠᱟᱹᱴᱤᱡ ᱤᱭᱟᱹ ᱜᱤᱧ ᱵᱩᱡᱷᱟᱹᱣ ᱮᱫᱟ᱾ ᱤᱧ ᱞᱟᱹᱭᱫᱟ, ᱦᱮᱡ ᱟᱠᱟᱱᱟᱹᱧ ᱡᱮᱦᱮᱛᱩ, ᱠᱟᱹᱴᱤᱡ ᱤᱧ ᱵᱷᱤᱰᱤᱭᱳ ᱫᱟᱨᱟᱭ ᱜᱮ, ᱤᱱᱟᱹ ᱦᱚᱛᱮᱡ ᱛᱤᱧ ᱵᱷᱤᱰᱤᱭᱳ ᱫᱟᱨᱟᱭᱮᱫᱟ᱾ ᱱᱚᱛᱮ ᱦᱮᱡ ᱠᱟᱛᱮ, ᱢᱟᱱᱮ ᱚᱲᱟᱜ ᱦᱮᱡ ᱠᱟᱛᱮ ᱛᱩᱯᱩ ᱠᱟᱹᱱᱟᱹᱧ ᱟᱨ ᱫᱟᱠᱟᱧ ᱪᱚᱸᱫᱟ ᱟᱠᱟᱫᱟ᱾ ᱟᱨ ᱩᱵ ᱤᱧ ᱞᱚᱦᱚᱫ ᱠᱮᱫ ᱛᱤᱧᱟᱹ, ᱮᱛᱚ ᱥᱤᱛᱩᱝ ᱠᱟᱱᱟ, ᱮᱛᱚ ᱟᱹᱲᱤᱥ ᱜᱤᱧ ᱵᱩᱡᱽ ᱠᱮᱫᱟ᱾ ᱢᱟᱱᱮ ᱟᱹᱰᱤ ᱫᱤᱱ ᱵᱚᱦᱚᱜ ᱜᱮ ᱵᱟᱹᱧ ᱞᱚᱦᱚᱫᱮᱫ ᱛᱤᱧ ᱛᱟᱦᱮᱸᱫ, ᱵᱟᱵᱟ ᱦᱚᱛᱮᱡ ᱛᱮ, ᱩᱱᱤ ᱢᱟᱸᱫᱟ ᱦᱚᱛᱮᱡ ᱛᱮ᱾ ᱟᱨ ᱛᱮᱦᱮᱧ ᱫᱚᱧ ᱞᱚᱦᱚᱫ ᱟᱠᱟᱫ ᱛᱤᱧᱟᱹ, ᱫᱟᱠᱟᱧ ᱪᱚᱸᱫᱟ ᱟᱠᱟᱫᱟ᱾ ᱟᱨ ᱟᱹᱰᱤ ᱩᱥᱛᱟᱹᱨ ᱵᱟᱡᱟᱣ ᱠᱟᱱᱟ, ᱮᱠᱫᱚᱢ 12:30, 1ᱴᱟ ᱵᱟᱡᱟᱣ ᱦᱤᱡᱩᱜ ᱠᱟᱱᱟ᱾ ᱟᱨ ᱫᱟᱠᱟ ᱨᱮᱸᱜᱮᱡ ᱠᱟᱱᱟ ᱡᱳᱨ᱾ ᱫᱟᱠᱟ ᱟᱹᱰᱤ ᱯᱚᱴᱤᱧ ᱤᱥᱤᱱᱟ, ᱫᱟᱠᱟ ᱡᱚᱢ ᱦᱩᱭᱩᱜᱼᱟ᱾ ᱟᱢ ᱛᱚ ᱵᱟᱢ ᱡᱟᱹᱯᱤᱫᱟ, ᱦᱚᱲ ᱦᱚᱸ ᱵᱟᱢ ᱡᱟᱹᱯᱤᱫ ᱦᱚᱪᱚ ᱟᱠᱚᱣᱟ᱾ ᱠᱷᱟᱹᱯᱟᱹᱨᱤ ᱯᱟᱸᱡᱟᱭᱮᱫᱟᱢ, ᱵᱷᱤᱞᱠᱤ᱾ ᱚᱠᱚᱭᱮᱢ ᱜᱚᱞᱯᱷᱚᱣᱟᱭ ᱠᱟᱱᱟ? ᱟᱨ ᱱᱤᱛᱚᱜ ᱵᱟᱡᱟᱜ ᱠᱟᱱᱟ 11:30ᱴᱟ, ᱢᱟᱱᱮ ᱧᱤᱫᱟᱹ ᱛᱚᱨᱟᱭ ᱡᱟᱹᱯᱤᱫ ᱟᱠᱟᱫᱟ᱾ ᱫᱤᱭᱮ ᱟᱫᱚ ᱵᱮᱨᱮᱫ ᱟᱠᱟᱱᱟᱭ ᱦᱮᱸᱜᱼᱮ ᱱᱤᱛᱚᱜ᱾ ᱟᱨ ᱪᱮᱫ ᱤᱧ ᱞᱟᱹᱭᱟ, ᱵᱮᱨᱮᱫ ᱠᱟᱛᱮ ᱟᱡ ᱫᱚ ᱰᱤᱥᱴᱟᱵᱽ ᱟᱹᱱᱤᱡ ᱠᱟᱱᱟᱭ, ᱠᱷᱤᱞᱠᱷᱤᱞᱟᱹᱜ ᱠᱟᱱᱟᱭ᱾ ᱱᱤᱛᱚᱜ ᱫᱚ ᱱᱤᱡᱮ ᱫᱚ ᱫᱚᱢᱮ ᱡᱟᱹᱯᱤᱫ ᱵᱩᱡᱷᱟᱹᱣ ᱟᱹᱱᱤᱡ ᱠᱟᱱᱟ᱾ ᱦᱮᱸ, ᱟᱡ ᱵᱟᱵᱟ ᱪᱮᱫ ᱞᱮᱠᱟᱭ ᱫᱟᱞᱮ ᱠᱟᱱᱟ᱾ ᱵᱚᱫᱢᱟᱥ᱾ ᱢᱟᱱᱮ ᱩᱱᱤ ᱵᱮᱨᱮᱫᱮ ᱞᱟᱹᱜᱤᱫ ᱮ᱾ ᱢᱟᱱᱮ ᱟᱡ ᱮ ᱠᱷᱮᱞᱟ ᱱᱤᱛᱚᱜ᱾ ᱱᱤᱡᱮ ᱦᱚᱸᱭ ᱵᱮᱨᱮᱫ ᱢᱮᱭᱟ, ᱛᱤᱱ ᱜᱷᱟᱹᱲᱤᱡ ᱵᱟᱭ ᱡᱟᱹᱯᱤᱫ ᱤᱫᱤᱭᱟ, ᱱᱤᱡᱮ ᱦᱚᱸ ᱡᱟᱹᱯᱤᱫ ᱵᱟᱢ ᱧᱟᱢᱟ᱾ ᱯᱮᱱ ᱠᱚ ᱵᱷᱩᱲᱤᱜ ᱠᱟᱱ ᱛᱟᱭᱟ᱾ ᱪᱮᱫ ᱞᱮᱠᱟ ᱛᱟᱞᱟ ᱧᱤᱫᱟᱹ ᱜᱳᱞ ᱫᱟᱜ᱾ ᱵᱟᱠᱚ ᱜᱳᱞᱟ ᱧᱤᱫᱟᱹ ᱵᱮᱲᱟ ᱫᱚ᱾ ᱫᱮᱞᱟ, ᱫᱮᱞᱟ, ᱫᱟᱹᱲ ᱢᱮ, ᱫᱮᱞᱟ᱾ ᱦᱤᱡᱩᱜ ᱢᱮ᱾ ᱜᱤᱲᱤ ᱜᱤᱲᱤ ᱛᱮ ᱪᱟᱞᱟᱜᱼᱟᱭ, ᱱᱮ ᱥᱟᱵᱮ ᱢᱮ ᱛᱟᱦᱮᱱ ᱱᱚᱰᱮ᱾ ᱯᱷᱳᱱ ᱠᱚ ᱡᱚᱴᱮᱫ ᱥᱟᱱᱟᱭᱮᱫ ᱢᱮᱭᱟ, ᱦᱮᱸ ᱵᱟᱝ? ᱯᱷᱳᱱ ᱯᱟᱸᱡᱟ ᱯᱟᱸᱡᱟ ᱛᱮ ᱦᱟᱱᱮᱧ ᱛᱚᱜᱚᱡ ᱦᱚᱪᱚᱭᱮ ᱠᱟᱱᱟ᱾ ᱫᱚᱢᱮ ᱥᱤᱵᱤᱞ ᱠᱟᱱᱟ᱾ ᱩᱫᱽᱜᱟᱹᱨ ᱜᱮ ᱵᱩᱡᱷᱟᱹᱜ ᱠᱟᱱᱟ᱾ ᱦᱮᱭ, ᱵᱚᱫᱢᱟᱥ᱾ ᱜᱷᱩᱢᱩᱭ ᱢᱮ, ᱜᱷᱩᱢᱩᱭ ᱢᱮ ᱢᱟ᱾ ᱟᱫᱚ ᱚᱠᱟᱛᱮᱢ ᱪᱟᱞᱟᱜᱼᱟ? ᱪᱮᱫ ᱞᱟᱹᱜᱤᱫ ᱵᱮᱨᱮᱫ ᱮᱱᱟ? ᱪᱮᱫ ᱞᱟᱹᱜᱤᱫ ᱵᱮᱨᱮᱫ ᱮᱱᱟ? ᱟᱫᱚ ᱚᱠᱟ ᱥᱮᱫ ᱮᱢ ᱪᱟᱞᱟᱜ ᱛᱮ? ᱱᱤᱛᱚᱜ ᱛᱟᱞᱟ ᱧᱤᱫᱟᱹ 11:30 ᱵᱟᱡᱟᱜ ᱠᱟᱱᱟ᱾ ᱵᱩᱡᱽ ᱠᱮᱫᱟᱢ? ᱟᱨ ᱵᱟᱝ ᱥᱮᱛᱟᱜ ᱟᱠᱟᱱᱟ᱾